ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱡᱷᱟᱨᱱᱟ ᱴᱚᱞᱟ ᱟᱛᱳ ᱨᱮ ᱟᱹᱰᱤ ᱫᱷᱟᱢᱟᱠᱟ ᱵᱟᱯᱞᱟ ᱦᱩᱭᱩᱜ ᱠᱟᱱᱟ᱾ ᱟᱨ ᱱᱚᱣᱟ ᱵᱟᱯᱞᱟ ᱨᱮᱜᱮ ᱤᱧ ᱦᱚᱧ ᱥᱮᱴᱮᱨ ᱟᱠᱟᱱᱟ᱾ ᱟᱫᱚ ᱫᱮᱞᱟᱧ ᱧᱮᱞ ᱦᱚᱪᱚ ᱵᱚᱱᱟ ᱪᱮᱫ ᱞᱮᱠᱟ ᱜᱟᱫᱮᱞ ᱜᱟᱫᱮᱞ ᱦᱚᱲ ᱠᱚ ᱦᱮᱡ ᱟᱠᱟᱱᱟ᱾ ᱛᱚᱵᱮ ᱱᱚᱜᱼᱚᱭ ᱜᱮᱴ, ᱟᱨ ᱱᱚᱣᱟ ᱜᱮᱴ ᱨᱮᱜᱮ ᱠᱚ ᱚᱞ ᱠᱟᱫᱟ "Welcome to wedding reception"᱾ ᱟᱨ ᱱᱚᱰᱮ ᱢᱮᱱᱟᱭᱟ ᱰᱚᱢᱟᱱ ᱮᱱᱰ ᱵᱤᱵᱤᱱᱟ, ᱟᱨ ᱩᱱᱠᱤᱱᱟᱜ ᱠᱟᱱ ᱜᱮᱭᱟ ᱱᱚᱣᱟ ᱵᱟᱯᱞᱟ ᱫᱚ᱾ ᱟᱫᱚ ᱫᱮᱞᱟ ᱵᱷᱤᱛᱨᱤ ᱥᱮᱫ ᱦᱚᱸ ᱵᱚᱱ ᱧᱮᱞ ᱠᱟᱜ ᱨᱮᱜᱮ᱾ ᱛᱚ ᱱᱚᱜᱼᱚᱭ ᱵᱚᱱ ᱧᱮᱞ ᱮᱫᱟ, ᱦᱚᱲ ᱠᱚ ᱡᱟᱨᱣᱟ ᱠᱟᱱᱟ᱾ ᱫᱟᱜ ᱤᱭᱟᱹᱛᱮ ᱛᱷᱚᱲᱟ ᱜᱟᱱ ᱦᱟᱸᱰᱮ ᱱᱟᱰᱮ ᱠᱚ ᱫᱩᱲᱩᱵ ᱵᱟᱲᱟᱣ ᱠᱟᱱᱟ᱾ ᱟᱨ ᱱᱚᱜᱼᱚᱭ ᱪᱮᱫ ᱦᱩᱭᱩᱜ ᱠᱟᱱᱟ, ᱪᱩᱢᱟᱹᱱ ᱠᱚ ᱫᱩᱲᱩᱵ ᱠᱟᱜ ᱠᱤᱱᱟ, ᱢᱮᱛᱟᱜ ᱢᱮ ᱫᱟᱱ ᱛᱚᱞ ᱥᱮᱱᱚᱜ ᱠᱟᱱᱟ᱾ ᱟᱨ ᱱᱚᱜᱼᱚ ᱱᱚᱛᱮ ᱫᱚ ᱱᱩᱠᱩ ᱰᱚᱢ, ᱱᱟᱣᱟ ᱧᱚᱜ ᱜᱮᱭᱟ ᱠᱚ ᱱᱩᱠᱩ ᱰᱚᱢ, ᱟᱨ ᱩᱱᱟᱹᱜ ᱯᱨᱮᱠᱴᱤᱥ ᱠᱚ ᱨᱩᱭᱮᱫᱟ ᱵᱚᱞᱮ, ᱩᱱᱟᱹᱜ ᱤᱱᱴᱟᱨᱮᱥᱴᱤᱝ, ᱵᱟᱯ ᱨᱮ ᱵᱟᱯ᱾ ᱟᱫᱚ ᱫᱮᱞᱟ, ᱟᱨ ᱱᱩᱠᱩ ᱵᱚᱱ ᱧᱮᱞᱮᱫ ᱠᱚ, ᱱᱩᱠᱩ ᱫᱚ ᱠᱟᱱᱟ ᱠᱚ ᱟᱥᱩ ᱟᱧᱡᱚᱞᱤ ᱟᱧᱪᱚᱞᱤᱠ ᱠᱚᱢᱤᱴᱤ ᱨᱮᱱ ᱠᱟᱹᱢᱤᱭᱟᱹ ᱠᱚ᱾ ᱟᱨ ᱱᱩᱠᱩ ᱦᱚᱸ ᱱᱮᱣᱛᱟ ᱠᱚ ᱧᱟᱢ ᱠᱟᱛᱮ ᱱᱩᱠᱩ ᱦᱚᱸ ᱫᱟᱱ ᱠᱚ ᱥᱟᱢᱟᱝ ᱟᱹᱠᱤᱱ ᱠᱟᱱᱟ ᱱᱩᱠᱤᱱ ᱠᱩᱲᱤ ᱠᱚᱲᱟ᱾ ᱟᱫᱚ ᱟᱨᱦᱚᱸ ᱦᱟᱱᱛᱮ ᱵᱚᱱ ᱧᱮᱞ ᱤᱫᱤᱭᱟ᱾ ᱱᱚᱣᱟ ᱫᱟᱠᱟ ᱩᱛᱩ ᱥᱮᱫ ᱤᱧ ᱦᱮᱡ ᱮᱱᱟ᱾ ᱫᱟᱠᱟ ᱩᱛᱩ ᱫᱚ ᱯᱟᱥᱮᱡ ᱨᱮᱰᱤᱭᱮᱱᱟ᱾ ᱟᱨ ᱱᱚᱜᱼᱚᱭ ᱱᱩᱭ ᱫᱚ ᱞᱟᱵᱽᱨᱟᱭ ᱜᱷᱟᱱᱴᱟᱭᱮᱫᱟ, ᱞᱟᱵᱽᱨᱟ ᱩᱛᱩ᱾ ᱟᱨ ᱱᱩᱠᱩ ᱠᱚᱫᱚ ᱠᱟᱹᱢᱤ ᱦᱚᱲ ᱠᱟᱱᱟ ᱠᱚ᱾ ᱟᱨ ᱱᱚᱜᱼᱚᱭ ᱱᱚᱰᱮ ᱫᱚ ᱦᱟᱹᱴᱤᱧ ᱞᱟᱹᱜᱤᱫ ᱠᱚ ᱯᱟᱥᱮᱡ ᱫᱟᱠᱟ ᱩᱛᱩ ᱦᱟᱹᱴᱤᱧᱟᱜ ᱡᱚᱱᱛᱨᱚ ᱯᱚᱛᱨᱚ ᱠᱚ ᱥᱟᱯᱷᱟᱭᱮᱫᱟ᱾ ᱟᱨ ᱚᱱᱟ ᱥᱟᱶ ᱥᱟᱶᱛᱮ ᱱᱚᱜᱼᱚᱭ ᱵᱚᱱ ᱧᱮᱞᱮᱫ ᱠᱟᱱᱟ, ᱫᱟᱠᱟ ᱫᱚ ᱚᱞᱨᱮᱰᱤ ᱠᱚ ᱫᱟᱠᱟ ᱥᱟᱹᱛ ᱠᱮᱫᱟ ᱟᱨ ᱠᱚ ᱨᱤᱫ ᱮᱥᱮᱫ ᱠᱟᱫᱟ᱾ ᱟᱨ ᱱᱚᱜᱼᱚᱭ ᱩᱛᱩ, ᱱᱚᱣᱟ ᱫᱚ ᱧᱮᱞᱚᱜ ᱠᱟᱱᱟ ᱥᱩᱠᱨᱤ ᱡᱤᱞ, ᱥᱩᱠᱨᱤ ᱡᱤᱞ ᱩᱛᱩ ᱠᱟᱱᱟ᱾ ᱱᱚᱰᱮ ᱫᱚ ᱦᱟᱹᱠᱩ ᱩᱛᱩ ᱢᱮᱱᱟᱜᱼᱟ᱾ ᱟᱫᱚ ᱱᱚᱣᱟ ᱥᱟᱠᱟᱢ ᱛᱮᱠᱚ ᱯᱚᱴᱚᱢ ᱠᱟᱫᱟ, ᱵᱟᱹᱧ ᱚᱪᱚᱜᱟ, ᱵᱟᱠᱷᱟᱡ ᱧᱮᱞ ᱞᱮᱠᱷᱟᱡ ᱩᱞᱤ ᱫᱟᱜ ᱠᱚ ᱡᱚᱨᱚᱜᱼᱟ, ᱡᱚᱡᱚᱢ ᱥᱟᱱᱟ ᱵᱚᱱᱟ᱾ ᱚᱱᱟᱛᱮ ᱤᱱᱠᱟ ᱥᱟᱠᱟᱢ ᱪᱮᱛᱟᱱ ᱠᱷᱚᱱ ᱜᱮᱵᱚᱱ ᱧᱮᱞᱟ᱾ ᱛᱚᱵᱮ ᱱᱚᱜᱼᱚᱭ ᱡᱚᱢ ᱧᱩ ᱥᱴᱟᱨᱴ ᱮᱱᱟ᱾ ᱟᱨ ᱱᱩᱠᱤᱱ ᱠᱩᱲᱤ ᱠᱚᱲᱟ ᱦᱚᱸ ᱟᱨ ᱥᱟᱶᱛᱮ ᱞᱩᱝᱛᱤ ᱵᱟᱨᱮᱛ ᱦᱚᱸᱠᱚ ᱫᱩᱲᱩᱵ ᱟᱠᱟᱱᱟ᱾ ᱟᱨ ᱱᱩᱠᱩ ᱫᱚ ᱟᱥᱩ ᱨᱮᱱ ᱠᱚᱲᱟ ᱠᱚ ᱠᱟᱱᱟ ᱠᱚ᱾ ᱟᱨ ᱱᱚᱛᱮ ᱫᱚ ᱢᱟᱱᱮ ᱨᱟᱭᱚᱛ ᱠᱚ ᱥᱮ ᱯᱮᱲᱟ, ᱱᱮᱣᱛᱟ ᱯᱮᱲᱟ ᱠᱚ ᱟᱨ ᱥᱩᱨ ᱥᱟᱺᱜᱤᱧ ᱨᱮᱱ ᱟᱹᱛᱩ ᱯᱟᱲᱟ ᱠᱚᱨᱮᱱ ᱠᱚ ᱫᱩᱲᱩᱵ ᱠᱟᱱᱟ ᱟᱨ ᱟᱹᱰᱤ ᱥᱟᱹᱨᱫᱤ ᱠᱚ ᱡᱚᱢᱮᱫ ᱠᱟᱱᱟ᱾ ᱛᱚᱵᱮ ᱱᱤᱛᱚᱜ ᱫᱚ ᱡᱚᱢ ᱧᱩ ᱦᱩᱭ ᱵᱟᱲᱟᱭᱮᱱᱟ ᱟᱨ ᱱᱤᱛᱚᱜ ᱫᱚ ᱚᱱᱟ ᱛᱷᱚᱲᱟ ᱜᱟᱱ ᱦᱟᱡᱟᱢ ᱠᱟᱜ ᱡᱟᱹᱨᱩᱲ ᱦᱩᱭᱩᱜ ᱠᱟᱱᱟ᱾